ᱡᱚᱦᱟᱨ, ᱤᱧ ᱜᱮ ᱯᱚᱨᱟᱱ ᱦᱟᱸᱥᱫᱟ᱾ ᱛᱮᱦᱮᱧ ᱤᱧ ᱵᱟᱲᱟᱭ ᱦᱚᱪᱚ ᱵᱚᱱᱟ, ᱟᱵᱚ ᱫᱚ ᱪᱮᱫᱟᱜ ᱵᱚᱱ ᱵᱚᱸᱜᱟ ᱵᱩᱨᱩᱜᱼᱟ, ᱪᱮᱫ ᱞᱟᱹᱜᱤᱫ ᱛᱮ, ᱪᱮᱫ ᱫᱚᱨᱠᱟᱨ ᱯᱟᱲᱟᱣ ᱮᱱᱟ, ᱱᱚᱣᱟ ᱨᱮᱱᱟᱝ ᱠᱟᱨᱚᱱ ᱵᱟᱰᱟᱭ ᱫᱚ ᱱᱤᱦᱟᱹᱛᱤ ᱜᱮ ᱞᱟᱹᱠᱛᱤ ᱠᱟᱱᱟ᱾ ᱪᱮᱫᱟᱜ ᱪᱮ ᱱᱟᱦᱟᱜ ᱨᱤᱱ ᱠᱚᱲᱟ ᱠᱩᱲᱤ ᱠᱚᱫᱚ ᱱᱚᱣᱟ ᱜᱮ ᱠᱩᱠᱞᱤ ᱠᱚ ᱨᱟᱠᱟᱵᱟ, ᱪᱮᱫᱟᱜ ᱵᱚᱱ ᱵᱚᱸᱜᱟ ᱵᱩᱨᱩᱜᱼᱟ? ᱪᱮᱫ ᱞᱟᱹᱠᱛᱤ ᱯᱟᱲᱟᱣ ᱮᱱᱟ? ᱱᱚᱣᱟ ᱟᱹᱰᱤ ᱱᱤᱦᱟᱹᱛᱤ ᱥᱟᱱᱟᱢ ᱠᱚᱜᱮ ᱵᱟᱰᱟᱭ ᱞᱟᱹᱠᱛᱤ ᱠᱟᱱᱟ᱾ ᱨᱚᱲ ᱨᱮᱜᱮ ᱱᱟᱦᱟᱜ ᱵᱩᱡᱷᱟᱹᱣ ᱢᱟ, ᱵᱚᱸᱜᱟ ᱟᱨ ᱵᱩᱨᱩ᱾ ᱠᱷᱟᱱ ᱵᱚᱸᱜᱟ ᱫᱚ ᱪᱮᱫ ᱠᱟᱱᱟ? ᱚᱱᱟ ᱵᱟᱰᱟᱭ ᱞᱟᱹᱜᱤᱫ ᱛᱮ ᱚᱱᱟ ᱠᱷᱚᱱ ᱢᱟᱲᱟᱝ ᱟᱨᱦᱚᱸ ᱪᱟᱞᱟᱣ ᱦᱩᱭᱩᱜᱼᱟ᱾ ᱨᱚᱲᱟᱠᱚ, ᱨᱚᱲᱟᱵᱚᱱ ᱪᱟᱸᱫᱚ ᱵᱚᱸᱜᱟ, ᱦᱮᱸ ᱪᱮ? ᱮᱱᱠᱷᱟᱱ ᱪᱟᱸᱫᱚ ᱫᱚ ᱪᱮᱫ ᱠᱟᱱᱟ? ᱪᱟᱸᱫᱚ ᱫᱚ ᱱᱚᱜᱼᱚᱭ ᱵᱚᱱ ᱢᱮᱱᱮᱫ ᱞᱮᱠᱟ, ᱥᱟᱢᱟᱝ ᱨᱮ ᱪᱟᱸᱫᱚ ᱫᱚ ᱚᱠᱚᱭ? ᱧᱤᱫᱟᱹ ᱪᱟᱸᱫᱚ᱾ ᱟᱨ ᱥᱤᱧ ᱪᱟᱸᱫᱚ ᱦᱚᱸᱵᱚᱱ ᱢᱮᱱᱮᱫ ᱜᱮᱭᱟ, ᱦᱮᱸ ᱪᱮ? ᱟᱫᱚ ᱱᱚᱣᱟ ᱞᱮᱠᱟ ᱠᱟᱛᱮ ᱢᱤᱫᱴᱤᱡ ᱥᱟᱹᱜᱟᱹᱭ, ᱢᱤᱫᱴᱤᱡ ᱡᱚᱯᱲᱟᱣ ᱢᱮᱱᱟᱜᱼᱟ᱾ ᱪᱟᱸᱫᱚ ᱢᱤᱫᱴᱤᱡ ᱢᱟ ᱡᱟᱦᱟᱸ ᱵᱚᱱ ᱢᱮᱱ ᱠᱮᱜᱼᱟ ᱪᱟᱸᱫᱚ, ᱮᱱᱠᱷᱟᱱ ᱢᱤᱫᱴᱤᱡ ᱞᱮᱠᱷᱟ ᱦᱚᱸ ᱢᱮᱱᱟᱜᱼᱟ᱾ ᱮᱱᱠᱷᱟᱱ ᱞᱮᱠᱷᱟ ᱫᱚ ᱪᱮᱫ ᱞᱮᱠᱟ? ᱡᱚᱲᱟᱣ ᱢᱤᱫᱴᱤᱡ ᱢᱮᱱᱟᱜᱼᱟ ᱥᱟᱹᱜᱟᱹᱭ ᱛᱮ᱾ ᱪᱮᱫ ᱞᱮᱠᱟ ᱥᱟᱹᱜᱟᱹᱭ ᱛᱮ ᱢᱮᱱᱟᱜᱼᱟ? 12 ᱜᱚᱴᱟᱝ ᱪᱟᱸᱫᱚ ᱛᱮ ᱢᱤᱫᱴᱤᱡ ᱥᱮᱨᱢᱟ ᱯᱩᱨᱟᱹᱜ ᱠᱟᱱᱟ᱾ ᱢᱟ ᱱᱟᱦᱟᱜ ᱩᱭᱦᱟᱹᱨ ᱢᱟᱵᱚᱱ, ᱢᱟᱜᱽ ᱠᱷᱚᱱᱟᱜ ᱮᱦᱚᱵ ᱠᱟᱛᱮᱱ, ᱡᱮᱞᱮᱠᱟ ᱢᱟᱜᱽ, ᱯᱷᱟᱹᱜᱩᱱ, ᱪᱟᱹᱛ, ᱵᱟᱹᱭᱥᱟᱹᱛ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱱᱚᱣᱟ ᱫᱚ ᱦᱩᱭᱩᱜ ᱠᱟᱱᱟ 12 ᱜᱚᱴᱟᱝ ᱪᱟᱸᱫᱚ᱾ ᱮᱱᱠᱷᱟᱱ ᱵᱚᱱ ᱢᱮᱱᱮᱫᱼᱟ, ᱵᱚᱸᱜᱟ ᱫᱚ ᱪᱮᱫ ᱠᱟᱱᱟ? ᱵᱚᱸᱜᱟ ᱫᱚ ᱡᱟᱦᱟᱸ ᱞᱮᱠᱟ ᱢᱟᱜᱽ ᱨᱮ, ᱢᱟᱜᱽ ᱪᱟᱸᱫᱚ ᱨᱮ ᱢᱟᱜᱽ ᱵᱚᱱ ᱵᱚᱸᱜᱟᱭᱮᱫᱼᱟ, ᱯᱷᱟᱹᱜᱩᱱ ᱪᱟᱸᱫᱚ ᱨᱮ ᱵᱟᱦᱟ ᱵᱚᱱ ᱵᱚᱸᱜᱟᱭᱮᱫᱼᱟ, ᱪᱟᱹᱛ ᱪᱟᱸᱫᱚ ᱨᱮ ᱮᱨᱚᱜ ᱵᱚᱱ ᱵᱚᱸᱜᱟᱭᱮᱫᱼᱟ᱾ ᱮᱱᱠᱷᱟᱱ ᱱᱚᱝᱠᱟ ᱜᱮ ᱱᱚᱜᱼᱚᱭ ᱡᱮ ᱢᱤᱫᱴᱤᱡ ᱨᱚᱲ ᱢᱮᱱᱟᱜᱼᱟ, ᱪᱟᱸᱫᱚ ᱵᱚᱸᱜᱟ, ᱪᱟᱸᱫᱚᱭ ᱢᱩᱞᱩᱜ ᱮᱱᱟ, ᱱᱟᱣᱟ ᱪᱟᱸᱫᱚ ᱟᱵᱚ ᱵᱚᱱ ᱢᱮᱱᱮᱫᱼᱟ ᱢᱩᱞᱩᱜ ᱮᱱᱟᱭ, ᱤᱱᱟᱹ ᱦᱤᱞᱳᱜ ᱠᱷᱚᱱᱟᱜ ᱫᱚ ᱩᱱᱤ ᱪᱟᱸᱫᱚ ᱟᱵᱚ ᱫᱚᱵᱚᱱ ᱞᱮᱠᱷᱟᱭᱮᱭᱟ᱾ ᱢᱟᱜᱽ ᱠᱟᱱ ᱠᱷᱟᱱᱮ ᱢᱟᱜᱽ ᱵᱚᱱ ᱞᱮᱠᱷᱟᱭᱮᱭᱟ, ᱛᱤᱱᱟᱹᱜ ᱫᱷᱟᱹᱵᱤᱡ? ᱢᱟᱜᱽ ᱪᱟᱸᱫᱚᱭ ᱢᱩᱞᱩᱜ ᱮᱱ ᱠᱷᱟᱱ, ᱢᱩᱞᱩᱜ ᱠᱟᱛᱮᱱ ᱠᱩᱱᱟᱹᱢᱤᱜᱼᱟᱭ᱾ ᱠᱩᱱᱟᱹᱢᱤ ᱠᱟᱛᱮᱱ ᱟᱨᱦᱚᱸ ᱟᱢᱵᱟᱵᱟᱹᱥᱭᱟᱹᱜᱼᱟᱭ᱾ ᱟᱢᱵᱟᱵᱟᱹᱥᱭᱟᱹ ᱮᱱ ᱠᱷᱟᱱ ᱜᱮ ᱚᱱᱟ ᱪᱟᱸᱫᱚ ᱫᱚ ᱢᱩᱪᱟᱹᱫ ᱮᱱᱟ᱾ ᱟᱫᱚ ᱚᱱᱮ ᱮᱱᱟᱝᱟᱜ ᱠᱩᱠᱞᱤ ᱞᱮᱠᱟᱛᱮ ᱡᱮ ᱪᱮᱫᱟᱜ ᱵᱚᱱ ᱵᱚᱸᱜᱟᱜᱼᱟ? ᱠᱟᱛᱷᱟ ᱫᱚ ᱱᱚᱣᱟ ᱠᱟᱱᱟ, ᱟᱵᱚ ᱫᱚ ᱫᱷᱟᱹᱨᱛᱤ ᱯᱩᱨᱤ ᱨᱮ ᱢᱟᱹᱱᱢᱤ ᱢᱮᱱᱛᱮ ᱵᱚᱱ ᱧᱩᱢ ᱧᱟᱢ ᱟᱠᱟᱱᱟ᱾ ᱵᱚᱸᱜᱟ ᱠᱚ ᱱᱚᱣᱟ ᱢᱟᱹᱱᱢᱤ ᱥᱤᱨᱤᱡᱽ ᱞᱟᱹᱜᱤᱫ ᱛᱮ ᱟᱹᱰᱤ ᱜᱚᱴᱟᱝ ᱱᱟᱱᱟ ᱦᱩᱱᱟᱹᱨ ᱟᱠᱚ ᱠᱚ ᱩᱭᱦᱟᱹᱨ ᱠᱮᱫ, ᱵᱤᱪᱟᱹᱨ ᱢᱤᱫ ᱠᱮᱫ ᱛᱮ ᱱᱚᱝᱠᱟᱱ ᱡᱤᱣᱤᱭᱟᱱ ᱥᱤᱥᱤᱨᱡᱟᱹᱣ ᱟᱠᱚ ᱠᱚ ᱢᱚᱱᱮ ᱠᱮᱜᱼᱟ, ᱡᱟᱦᱟᱸ ᱫᱚ ᱟᱠᱚ ᱦᱚᱸ ᱢᱟᱹᱱ ᱠᱚ ᱧᱟᱢ ᱫᱟᱲᱮᱭᱟᱜᱼᱟ, ᱥᱟᱶᱛᱮ ᱢᱤᱫᱴᱤᱡ ᱢᱟᱹᱱ ᱫᱟᱨᱟᱭ ᱛᱮ ᱢᱤᱫᱴᱤᱡ ᱥᱟᱹᱜᱟᱹᱭ ᱡᱚᱯᱲᱟᱣ ᱛᱟᱦᱮᱸ ᱠᱚᱜᱼᱟ, ᱫᱷᱟᱹᱨᱛᱤ ᱯᱩᱨᱤ ᱥᱟᱞᱟᱜ ᱦᱚᱸ ᱢᱤᱫᱴᱤᱡ ᱥᱟᱹᱜᱟᱹᱭ ᱡᱚᱯᱲᱟᱣ ᱛᱟᱦᱮᱸ ᱠᱚᱜᱼᱟ᱾ ᱟᱵᱚ ᱠᱚ ᱥᱤᱨᱡᱟᱹᱣ ᱢᱟᱲᱟᱝ ᱛᱮ ᱫᱷᱟᱹᱨᱛᱤ ᱯᱩᱨᱤ ᱨᱮ ᱟᱹᱰᱤ ᱞᱮᱠᱟᱱ ᱡᱤᱣᱤᱭᱟᱱ ᱠᱚᱠᱚ ᱥᱤᱨᱡᱟᱹᱣ ᱠᱮᱫ ᱠᱚᱣᱟ, ᱤᱠᱷᱟᱹᱱ ᱚᱱᱟᱛᱮ ᱢᱚᱱᱮ ᱵᱟᱝ ᱥᱟᱹᱱᱛᱤ ᱞᱮᱱᱟ ᱪᱮ ᱵᱟᱭ ᱥᱟᱹᱛ ᱞᱮᱱᱟ᱾ ᱡᱟᱦᱟᱸ ᱠᱷᱟᱹᱛᱤᱨ ᱛᱮᱠᱚ ᱢᱮᱱ ᱠᱮᱜᱼᱟ, ᱫᱷᱟᱹᱨᱛᱤ ᱯᱩᱨᱤ ᱨᱮ ᱫᱟᱜ ᱨᱮ, ᱫᱷᱤᱨᱤ ᱨᱮ, ᱫᱟᱨᱮ ᱨᱮ, ᱦᱚᱭ ᱨᱤᱱ ᱥᱟᱱᱟᱢ ᱞᱮᱠᱟᱱ ᱡᱤᱣᱤᱭᱟᱱ ᱠᱚᱢᱟ ᱵᱚᱱ ᱵᱮᱱᱟᱣ ᱠᱮᱫ ᱠᱚᱣᱟ, ᱤᱠᱷᱟᱹᱱ ᱱᱩᱠᱩ ᱢᱟ ᱢᱟᱹᱱ ᱢᱟ ᱱᱩᱠᱩ ᱫᱟᱨᱟᱭ ᱛᱮᱢᱟ ᱵᱟᱝ ᱵᱚᱱ ᱧᱟᱢᱮᱜᱼᱟ᱾ ᱚᱠᱟ ᱞᱮᱠᱟᱱ ᱮᱱᱠᱷᱟᱱ ᱡᱤᱣᱤᱭᱟᱱ ᱠᱚᱵᱚᱱ ᱥᱤᱨᱡᱟᱹᱣ ᱠᱚᱣᱟ? ᱚᱱᱟ ᱞᱟᱹᱜᱤᱫ ᱛᱮᱜᱮ ᱟᱵᱚ ᱫᱚ ᱢᱟᱹᱱᱢᱤ ᱢᱮᱱᱛᱮ ᱠᱚ ᱥᱤᱨᱡᱟᱹᱣ ᱠᱮᱫ ᱵᱚᱱᱟ᱾ ᱮᱱᱠᱷᱟᱱ ᱢᱟᱹᱱᱢᱤ ᱡᱚᱠᱷᱚᱱ ᱠᱚ ᱥᱤᱨᱡᱟᱹᱣ ᱠᱮᱫ ᱵᱚᱱᱟ, ᱱᱚᱜᱼᱚᱭ ᱤᱧ ᱞᱟᱹᱭ ᱠᱮᱫ ᱞᱮᱠᱟ, ᱵᱚᱸᱜᱟ ᱟᱨ ᱵᱩᱨᱩ ᱛᱟᱵᱚᱱ ᱢᱮᱱᱟᱜᱼᱟ᱾ ᱮᱱᱠᱷᱟᱱ ᱱᱚᱣᱟ ᱫᱟᱨᱟᱭ ᱛᱮ ᱛᱮᱦᱮᱧ ᱢᱤᱫᱴᱤᱡ ᱟᱨᱦᱚᱸ ᱢᱮᱱᱟᱜᱼᱟ, ᱢᱟᱱᱟᱣ ᱟᱨ ᱵᱟᱛᱟᱣ᱾ ᱮᱱᱠᱷᱟᱱ ᱢᱟᱱᱟᱣ ᱫᱚ ᱪᱮᱫ ᱞᱮᱠᱟ ᱢᱟᱱᱟᱣ ᱫᱚ? ᱢᱟᱱᱟᱣ ᱫᱚ ᱵᱚᱸᱜᱟ ᱫᱚ ᱵᱚᱸᱜᱟ ᱞᱮᱠᱟ ᱵᱚᱱ ᱢᱟᱱᱟᱣ ᱠᱚᱣᱟ, ᱢᱟᱹᱱᱢᱤ ᱫᱚ ᱢᱟᱹᱱᱢᱤ ᱞᱮᱠᱟ ᱵᱚᱱ ᱢᱟᱱᱟᱣ ᱠᱚᱣᱟ, ᱟᱭᱳ ᱫᱚ ᱟᱭᱳ ᱞᱮᱠᱟ, ᱵᱟᱵᱟ ᱫᱚ ᱵᱟᱵᱟ ᱞᱮᱠᱟ, ᱡᱟᱦᱟᱸ ᱜᱮ ᱥᱟᱹᱜᱟᱹᱭ ᱢᱤᱫᱴᱤᱡ ᱢᱮᱱᱟᱜᱼᱟ, ᱚᱱᱟ ᱢᱤᱫᱴᱤᱡ ᱢᱟᱱᱟᱣ ᱢᱤᱫᱴᱤᱡ ᱢᱮᱱᱟᱜᱼᱟ᱾ ᱠᱷᱟᱱ ᱵᱟᱛᱟᱣ ᱫᱚ ᱪᱮᱫ ᱠᱟᱱᱟ? ᱱᱚᱜᱼᱚᱭ ᱡᱮ ᱦᱟᱯᱲᱟᱢ ᱠᱚ ᱵᱚᱸᱜᱟ ᱥᱟᱶ ᱢᱮᱱᱟᱠᱚ ᱛᱤᱱᱟᱹᱜ ᱥᱮᱨᱢᱟ ᱨᱮᱪᱚ, ᱛᱤᱱᱟᱹᱜ ᱥᱮᱨᱢᱟ ᱢᱟᱲᱟᱝ ᱛᱮᱪᱚ ᱵᱚᱸᱜᱟ ᱵᱩᱨᱩ ᱥᱟᱶ ᱜᱟᱞᱚᱪ ᱢᱤᱫ ᱠᱟᱛᱮᱱ ᱡᱟᱦᱟᱸ ᱜᱮ ᱵᱩᱜᱤ ᱛᱟᱦᱮᱸ ᱡᱚᱝ ᱞᱟᱹᱜᱤᱫ ᱛᱮ ᱟᱠᱚ ᱨᱟᱭ ᱫᱚᱦᱟᱭ ᱠᱚ ᱜᱚᱞᱟᱴ ᱢᱤᱫ ᱠᱟᱫᱟ᱾ ᱱᱟᱯᱟᱭ ᱡᱚᱝ ᱛᱟᱦᱮᱸ ᱡᱚᱝ ᱞᱟᱹᱜᱤᱫ ᱛᱮ, ᱟᱹᱥᱩᱞ ᱟᱹᱯᱟᱹᱥᱩᱞ ᱡᱚᱝ ᱞᱟᱹᱜᱤᱫ ᱛᱮ, ᱪᱟᱥᱵᱟᱥ ᱞᱟᱹᱜᱤᱫ ᱛᱮ, ᱥᱟᱹᱨᱤ ᱡᱩᱫᱤ ᱟᱵᱚ ᱵᱚᱱ ᱩᱭᱦᱟᱹᱨᱚᱜᱼᱟ, ᱮᱱᱠᱷᱟᱱ ᱚᱱᱟ ᱵᱚᱱ ᱢᱩᱬᱩᱫ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱚᱜᱼᱚᱭ ᱡᱮ ᱟᱵᱚ ᱵᱚᱱ ᱵᱚᱸᱜᱟ ᱵᱩᱨᱩᱭᱮᱫᱼᱟ, ᱪᱮᱫ ᱞᱟᱹᱜᱤᱫ ᱛᱮ? ᱛᱟᱦᱮᱸ ᱡᱚᱝ, ᱛᱟᱯᱟᱦᱮ ᱡᱚᱝ, ᱟᱹᱥᱩᱞ ᱡᱚᱝ, ᱟᱹᱯᱟᱹᱥᱩᱞ ᱡᱚᱝ ᱞᱟᱹᱜᱤᱫ᱾ ᱮᱱᱠᱷᱟᱱ ᱟᱹᱥᱩᱞ ᱫᱚ ᱟᱵᱚ ᱫᱚ ᱪᱮᱫ ᱛᱮᱵᱚᱱ ᱟᱹᱯᱟᱹᱥᱩᱞᱚᱜ ᱠᱟᱱᱟ? ᱡᱟᱦᱳ ᱡᱚᱢ ᱫᱚᱵᱚᱱ ᱡᱚᱢ ᱧᱩᱭᱮᱫ ᱜᱮᱭᱟ ᱯᱟᱞᱮᱱᱚᱜ᱾ ᱮᱱᱠᱷᱟᱱ ᱱᱚᱜᱼᱚᱭ ᱡᱮ ᱵᱟᱹᱫᱽ ᱨᱮ, ᱵᱟᱹᱭᱦᱟᱹᱲ ᱨᱮ ᱡᱟᱦᱟᱸ ᱜᱮ ᱟᱵᱚ ᱵᱚᱱ ᱪᱟᱥᱮᱜᱼᱟ, ᱱᱚᱣᱟ ᱦᱚᱸ ᱛᱮᱦᱮᱧ ᱫᱚ ᱵᱚᱸᱜᱟ ᱠᱚᱣᱟᱜ ᱫᱤᱭᱟᱹ ᱛᱮᱜᱮ᱾ ᱪᱮᱫ ᱞᱮᱠᱟᱛᱮ ᱢᱟᱥᱮ ᱩᱭᱦᱟᱹᱨᱚᱜ ᱢᱟ᱾ ᱠᱟᱹᱢᱤ ᱮᱦᱚᱵ ᱢᱟᱲᱟᱝ ᱛᱮ, ᱮᱨᱚᱜ ᱢᱟᱲᱟᱝ ᱮᱦᱚᱵ ᱛᱮᱦᱚᱸ ᱮᱨᱚᱜ ᱵᱚᱱ ᱵᱚᱸᱜᱟᱭᱟ, ᱵᱟᱲᱟᱭ ᱠᱟᱱ ᱜᱮᱭᱟ ᱵᱚᱱ᱾ ᱤᱱᱟᱹ ᱠᱟᱛᱮᱱ ᱱᱚᱣᱟ ᱠᱷᱚᱱ ᱢᱟᱲᱟᱝ ᱥᱮᱫᱟᱜ ᱫᱚ ᱱᱟᱦᱟᱜ ᱢᱟᱲᱟᱝ ᱟᱜ ᱛᱟᱭᱚᱢ ᱛᱮᱭᱟᱜ ᱵᱷᱤᱰᱤᱭᱳ ᱨᱤᱧ ᱞᱟᱹᱭᱟ᱾ ᱟᱫᱚ ᱱᱚᱜᱼᱚ ᱱᱚᱝᱠᱟ ᱢᱩᱪᱟᱹᱫ ᱠᱟᱛᱮᱱ ᱦᱚᱸ ᱡᱟᱦᱟᱸ ᱛᱤᱥ ᱵᱚᱱ ᱤᱨ ᱞᱮᱠᱷᱟᱱ ᱫᱚ, ᱤᱨ ᱠᱟᱛᱮᱱ ᱦᱚᱸ ᱤᱨ ᱥᱤᱫ ᱢᱮᱱᱛᱮ ᱵᱚᱱ ᱵᱚᱸᱜᱟᱭᱟ᱾ ᱚᱱᱟ ᱥᱟᱶᱛᱮ ᱦᱟᱯᱲᱟᱢ ᱠᱚᱦᱚᱸ ᱵᱚᱱ, ᱚᱱᱟ ᱵᱚᱱ ᱵᱚᱸᱜᱟ ᱵᱩᱨᱩ ᱟᱠᱚ ᱛᱮᱵᱚᱱ ᱢᱟᱹᱱ ᱵᱚᱱ ᱮᱢᱟ ᱠᱚᱛᱮ, ᱱᱟᱣᱟᱱᱟᱜ, ᱱᱟᱣᱟ ᱡᱟᱦᱟᱸ ᱜᱮ ᱦᱩᱲᱩ ᱪᱟᱣᱞᱮ ᱟᱵᱚ ᱵᱚᱱ ᱵᱮᱵᱷᱟᱨᱟ᱾ ᱟᱫᱚ ᱱᱚᱜᱼᱚ ᱱᱚᱝᱠᱟ ᱟᱵᱚ ᱫᱚ ᱢᱟᱹᱱ ᱵᱚᱱ ᱮᱢᱟ ᱠᱚ ᱠᱟᱱᱟ ᱵᱚᱸᱜᱟ ᱵᱩᱨᱩ ᱠᱚ᱾ ᱟᱨ ᱱᱩᱠᱩ ᱡᱩᱫᱤ ᱵᱟᱝ ᱵᱚᱱ ᱢᱟᱹᱱ ᱵᱚᱱ ᱮᱢᱟ ᱠᱚᱣᱟ, ᱪᱮ ᱱᱤᱛᱚᱜ ᱯᱟᱞᱮᱱᱚᱜ ᱱᱚᱝᱠᱟ ᱦᱚᱸ ᱟᱹᱭᱠᱟᱹᱜ ᱠᱟᱱᱟ, ᱟᱵᱚ ᱱᱚᱜᱼᱚ ᱱᱚᱝᱠᱟ ᱫᱮᱥ ᱨᱮ ᱫᱤᱥᱚᱢ ᱨᱮ ᱜᱚᱴᱟ ᱯᱟᱲᱟ ᱟᱵᱚ ᱵᱚᱱ ᱯᱟᱥᱱᱟᱣ ᱮᱱᱟ, ᱢᱤᱫ ᱮᱸᱜᱟᱛ ᱢᱤᱫ ᱟᱯᱟᱛ ᱨᱮᱱ ᱦᱚᱯᱚᱱ ᱜᱮ᱾ ᱱᱤᱛ ᱡᱩᱫᱤ ᱟᱵᱚ ᱵᱚᱱ ᱧᱮᱞᱟ, ᱟᱵᱚᱣᱟᱜ ᱨᱟᱭ ᱫᱚᱦᱟᱭ, ᱟᱵᱚᱣᱟᱜ ᱢᱟᱱᱟᱣ ᱵᱟᱛᱟᱣ, ᱡᱟᱦᱟᱸ ᱡᱮ 12 ᱪᱟᱸᱫᱚ, 12 ᱜᱚᱴᱟᱝ ᱵᱚᱸᱜᱟ, ᱱᱚᱣᱟ ᱫᱚ ᱯᱟᱞᱮᱱᱚᱜ ᱵᱟᱝᱜᱮ ᱢᱤᱫᱩᱜᱚᱜᱼᱟ᱾ ᱢᱤᱫ ᱢᱟᱱᱮ ᱫᱚ ᱡᱟᱦᱟᱸ ᱢᱟᱹᱱ ᱮᱢ ᱞᱟᱹᱠᱛᱤ ᱠᱟᱱᱟ, ᱡᱟᱦᱟᱸ ᱴᱷᱟᱹᱣᱠᱟᱹ ᱢᱤᱫᱴᱤᱡ ᱢᱟᱹᱱ ᱮᱢ ᱫᱚᱨᱠᱟᱨᱚᱜ ᱠᱟᱱᱟ, ᱚᱱᱟ ᱯᱟᱞᱮᱱ ᱵᱟᱝ ᱠᱚ ᱧᱟᱢᱮᱫ ᱤᱫᱤ ᱛᱮ ᱱᱤᱛᱚᱜ ᱵᱚᱱ ᱧᱮᱞᱮᱫ ᱜᱮᱭᱟ, ᱡᱟᱦᱟᱸ ᱛᱤᱱ ᱚᱠᱛᱚ ᱨᱮ ᱫᱟᱜ ᱫᱚᱨᱠᱟᱨ ᱠᱟᱱᱟ, ᱫᱟᱜ ᱡᱟᱹᱲᱤ ᱧᱩᱨ ᱫᱚᱨᱠᱟᱨ ᱠᱟᱱᱟ, ᱫᱟᱜ ᱡᱟᱹᱲᱤ ᱵᱟᱝ ᱮ ᱧᱩᱨᱮᱜᱼᱟ᱾ ᱱᱚᱝᱠᱟ ᱦᱚᱸ ᱦᱟᱯᱲᱟᱢ ᱠᱚᱫᱚ ᱠᱚ ᱞᱟᱹᱭᱟ, ᱡᱟᱦᱟᱸ ᱥᱮᱨᱢᱟ ᱫᱟᱜ ᱵᱟᱝ ᱮ ᱡᱟᱹᱲᱤ ᱠᱷᱟᱱ, ᱟᱫᱚ ᱢᱟᱱᱟᱣ ᱟᱨ ᱵᱟᱛᱟᱣ ᱠᱟᱛᱮᱱ, ᱱᱤᱨᱚᱲ ᱨᱮ ᱛᱟᱦᱮᱸ ᱠᱟᱛᱮᱱ, ᱜᱮᱡ ᱜᱩᱨᱤᱡ ᱠᱟᱛᱮᱱ ᱟᱹᱛᱩ ᱟᱠᱷᱲᱟ ᱨᱮ ᱫᱷᱚᱨᱚᱢ ᱞᱟᱜᱽᱬᱮ ᱠᱚ ᱮᱱᱮᱡ ᱛᱟᱦᱮᱱᱚᱜ᱾ ᱫᱷᱚᱨᱚᱢ ᱞᱟᱜᱽᱬᱮ ᱠᱚ ᱮᱱᱮᱡ ᱞᱮᱠᱷᱟᱱ, ᱵᱚᱸᱜᱟ ᱵᱩᱨᱩ ᱥᱟᱶ ᱥᱟᱹᱜᱟᱹᱭ ᱡᱚᱯᱲᱟᱣ ᱞᱮᱱᱠᱷᱟᱱ ᱫᱟᱜ ᱮ ᱡᱟᱹᱲᱤ ᱛᱮ ᱱᱚᱜᱼᱚ ᱱᱚᱝᱠᱟ ᱟᱫᱚ ᱪᱟᱥᱵᱟᱥ ᱦᱚᱸ ᱦᱩᱭᱩᱜ ᱛᱟᱦᱮᱱᱚᱜ᱾ ᱟᱫᱚ ᱱᱚᱜᱼᱚ ᱱᱚᱝᱠᱟ ᱠᱟᱛᱷᱟ ᱠᱟᱱᱟ᱾ ᱟᱫᱚ ᱱᱚᱣᱟ ᱥᱟᱹᱜᱟᱹᱭ ᱠᱚ ᱟᱵᱚ ᱟᱠᱚ ᱥᱟᱶ ᱥᱟᱹᱜᱟᱹᱭ ᱡᱚᱯᱲᱟᱣ ᱵᱟᱹᱱᱩᱜ ᱤᱫᱤ ᱛᱮ ᱱᱤᱛᱚᱜ ᱯᱟᱞᱮᱱ ᱱᱚᱣᱟ ᱛᱮᱜᱮ ᱵᱚᱱ ᱠᱟᱹᱦᱤᱞᱚᱜ ᱠᱟᱱᱟ᱾ ᱟᱫᱚ ᱱᱚᱜᱼᱚ ᱱᱚᱣᱟ ᱞᱟᱹᱠᱛᱤ ᱛᱮᱜᱮ ᱟᱵᱚ ᱫᱚ ᱢᱟᱱᱟᱣ ᱟᱨ ᱵᱟᱛᱟᱣ ᱪᱮ ᱵᱚᱸᱜᱟ ᱟᱨ ᱵᱩᱨᱩ ᱫᱚ ᱞᱟᱹᱠᱛᱤ ᱠᱟᱱᱟ᱾ ᱱᱤᱭᱟᱹ ᱠᱚ ᱤᱫᱤ ᱠᱟᱛᱮᱱ ᱫᱚ ᱛᱮᱦᱮᱧ ᱤᱧᱟᱹᱜ ᱥᱟᱛᱟᱢ ᱫᱚ ᱱᱚᱰᱮ ᱜᱤᱧ ᱠᱮᱪᱮᱫ ᱠᱮᱜᱼᱟ᱾ ᱢᱟ ᱡᱚᱦᱟᱨ᱾